ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱠᱟᱱᱟ 28 ᱯᱷᱮᱵᱽᱨᱩᱣᱟᱨᱤ ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 9:30 ᱵᱟᱡᱮ᱾ ᱟᱨ ᱛᱮᱦᱮᱧ ᱫᱚ ᱦᱟᱸᱜ ᱵᱟᱹᱦᱩ ᱜᱮ ᱵᱷᱤᱰᱤᱭᱳᱧ ᱵᱮᱱᱟᱣ ᱦᱚᱪᱚᱭ ᱞᱟᱹᱜᱤᱫ ᱱᱟ, ᱚᱱᱟ ᱫᱚᱧ ᱞᱟᱹᱭᱟᱭ ᱠᱟᱱᱟ ᱢᱟᱲᱟᱝ ᱨᱮ ᱱᱚᱝᱠᱟ ᱠᱚ ᱞᱟᱹᱭᱟ ᱢᱮᱱᱛᱮ᱾ ᱢᱟ ᱞᱟᱹᱭ ᱢᱮ ᱟᱫᱚ᱾ ᱫᱤᱱ ᱜᱮ ᱵᱷᱤᱰᱤᱭᱳᱧ ᱵᱮᱱᱟᱣᱤᱧ ᱢᱮᱛᱟᱭᱟ, ᱵᱟᱭ ᱵᱮᱱᱟᱣ ᱞᱮᱫᱼᱟ, ᱞᱟᱡᱟᱜ ᱟᱹᱧ᱾ ᱚᱱᱟ ᱠᱷᱟᱹᱛᱤᱨ ᱵᱷᱤᱰᱤᱭᱳ ᱨᱮᱦᱚᱸ ᱩᱱᱟᱹᱜ ᱵᱟᱭ ᱨᱚᱲ ᱵᱟᱲᱟᱭᱟ, ᱡᱟᱦᱟᱱᱟᱜ ᱤᱧ ᱠᱩᱞᱤᱭᱮᱭᱟ ᱤᱱᱟᱹᱜᱮ ᱨᱚᱲᱟ, ᱟᱡ ᱛᱮᱫᱚ ᱪᱮᱫ ᱦᱚᱸ ᱵᱟᱭ ᱨᱚᱲᱟ᱾ ᱟᱫᱚ ᱛᱮᱦᱮᱧ ᱫᱚᱧ ᱢᱮᱛᱟᱭ ᱠᱟᱱᱟ, ᱢᱟ ᱟᱢ ᱜᱮ ᱵᱮᱱᱟᱣ ᱢᱮ, ᱚᱱᱟᱧ ᱞᱟᱹᱭᱟᱫ ᱫᱮᱭᱟ ᱚᱱᱠᱟ ᱠᱚ ᱵᱷᱤᱰᱤᱭᱳ ᱠᱚ ᱥᱴᱟᱨᱴᱟ ᱢᱮᱱᱛᱮ᱾ ᱢᱟ ᱱᱤᱛᱚᱜ ᱫᱚ ᱟᱢ ᱥᱴᱟᱨᱴ ᱢᱮ᱾ ᱛᱚ ᱡᱚᱦᱟᱨ ᱜᱮ ᱥᱟᱱᱟᱢ ᱠᱚ, ᱛᱮᱦᱮᱧ ᱢᱤᱫᱴᱟᱝ ᱱᱟᱣᱟ ᱵᱞᱚᱜ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱤᱱᱟᱹᱜᱮ᱾ ᱟᱨ ᱪᱮᱫ? ᱤᱱᱟᱹ ᱯᱚᱨᱮ ᱪᱮᱫ ᱠᱚ? ᱟᱫᱚ ᱢᱟ ᱟᱢ ᱜᱮ ᱪᱮᱫ? ᱛᱮᱦᱮᱧ ᱫᱚ ᱠᱟᱱᱟ 28 ᱯᱷᱮᱵᱽᱨᱩᱣᱟᱨᱤ᱾ ᱟᱨ ᱦᱟᱱᱛᱮ? ᱵᱩᱫᱷᱵᱟᱨ᱾ ᱟᱨ ᱛᱮᱦᱮᱧ ᱫᱚ ᱵᱤᱞᱟᱹᱛᱤ ᱞᱤᱧ ᱨᱚᱦᱚᱭ ᱞᱟᱹᱜᱤᱫ᱾ ᱦᱟᱱᱮ ᱟᱹᱰᱤ ᱫᱤᱱ ᱠᱷᱚᱱᱟᱜ ᱵᱤᱞᱟᱹᱛᱤ ᱞᱤᱧ ᱴᱨᱟᱭᱮᱫ ᱛᱟᱦᱮᱸᱫ, ᱨᱚᱦᱚᱭᱟᱞᱟᱝ, ᱨᱚᱦᱚᱭᱟᱞᱟᱝ᱾ ᱠᱟᱹᱢᱤ ᱵᱟᱲᱟ ᱛᱮᱜᱮ ᱵᱮᱲᱟᱜᱼᱟ᱾ ᱛᱮᱦᱮᱧ ᱫᱚ ᱫᱟᱠᱟ ᱵᱟᱞᱮ ᱪᱚᱸᱫᱟ ᱟᱠᱟᱫᱼᱟ, ᱦᱚᱞᱟᱱᱟᱜ ᱫᱟᱠᱟ ᱜᱮ ᱢᱮᱱᱟᱜᱼᱟ ᱥᱮ, ᱪᱟᱣᱞᱮ ᱦᱚᱸ ᱪᱟᱵᱟ ᱟᱠᱟᱱᱟ᱾ ᱥᱴᱳᱨ ᱨᱮ ᱪᱟᱞᱟᱣ ᱞᱮᱱᱟ ᱵᱟᱵᱟ, ᱵᱟᱭ ᱟᱹᱜᱩ ᱞᱮᱫᱼᱟ ᱪᱟᱣᱞᱮ, ᱵᱟᱠᱚ ᱧᱟᱢ ᱞᱮᱫᱼᱟ᱾ ᱛᱚ ᱱᱤᱛᱚᱜ ᱫᱚ ᱵᱤᱞᱟᱹᱛᱤ ᱞᱤᱧ ᱨᱚᱦᱚᱭ ᱞᱟᱹᱜᱤᱫ᱾ ᱧᱮᱞ ᱯᱮ ᱪᱮᱫ ᱞᱮᱠᱟ ᱵᱤᱞᱟᱹᱛᱤ ᱞᱤᱧ ᱨᱚᱦᱚᱭᱮᱫᱼᱟ᱾ ᱯᱷᱟᱥᱴ ᱵᱟᱨ ᱞᱤᱧ ᱨᱚᱦᱚᱭᱮᱫᱼᱟ ᱵᱤᱞᱟᱹᱛᱤ, ᱪᱮᱫ ᱞᱮᱠᱟ ᱞᱤᱧ ᱨᱚᱦᱚᱭᱮᱫᱼᱟ ᱱᱟᱦᱟᱜ ᱵᱟᱹᱞᱤᱧ ᱵᱟᱲᱟᱭᱟ᱾ ᱵᱟᱲᱟᱭ ᱦᱚᱸ᱾ ᱟᱢ ᱵᱟᱲᱟᱭᱟᱢ ᱵᱤᱞᱟᱹᱛᱤ ᱨᱚᱦᱚᱭ? ᱚᱠᱚᱭ ᱦᱚᱸ ᱵᱟᱹᱞᱤᱧ ᱵᱟᱲᱟᱭᱟ ᱵᱤᱞᱟᱹᱛᱤ ᱨᱚᱦᱚᱭ᱾ ᱟᱫᱚ ᱞᱤᱧ ᱞᱟᱹᱭ ᱪᱚ ᱚᱱᱟ ᱠᱚᱨᱮ ᱵᱤᱞᱟᱹᱛᱤ ᱜᱚᱴᱟ ᱪᱟᱨᱟ ᱤᱭᱟᱹ ᱠᱟᱱᱟ ᱥᱮ, ᱪᱚ ᱞᱟᱝ ᱨᱚᱦᱚᱭ ᱠᱟᱜᱼᱟ᱾ ᱥᱮᱬᱟ ᱥᱮᱬᱟ ᱟᱠᱟᱱᱟ ᱵᱤᱞᱟᱹᱛᱤ, ᱢᱟᱱᱮ ᱟᱨ 3-4 ᱫᱤᱱ ᱠᱷᱟᱱ ᱫᱚ ᱵᱟᱦᱟᱜ ᱞᱟᱹᱜᱤᱫ ᱱᱟᱦᱟᱜ᱾ ᱪᱮᱫ ᱞᱮ ᱜᱟᱱ ᱤᱧ ᱥᱮ ᱵᱟᱝᱟ? ᱡᱟᱦᱟᱸ ᱞᱮᱠᱟ ᱯᱷᱟᱥᱴ ᱵᱟᱨ, ᱡᱟᱦᱟᱸ ᱞᱮᱠᱟ ᱜᱮ ᱵᱟᱯᱮ ᱠᱩᱥᱤᱭᱟᱜᱼᱟ ᱯᱮ, ᱵᱟᱯᱮ ᱠᱩᱥᱤᱭᱟᱜᱼᱟ ᱯᱮ, ᱵᱟᱲᱟᱭᱟ ᱚᱱᱟ ᱫᱚ᱾ ᱚᱱᱠᱟᱭ ᱛᱟᱲᱟᱣᱮᱫᱼᱟ᱾ ᱩᱱᱟᱹᱜ ᱤᱭᱟᱹ ᱥᱮ ᱜᱚᱡᱟᱜ ᱥᱮ? ᱦᱮᱸ? ᱪᱮᱫ ᱞᱮᱠᱟ? ᱱᱟᱞᱟ ᱞᱮᱠᱟ, ᱱᱚᱣᱟ ᱢᱟ ᱱᱟᱞᱟᱢ ᱛᱟᱲᱟᱣᱮᱫ ᱞᱮᱠᱟ ᱧᱮᱞᱚᱜ ᱠᱟᱱᱟ᱾ ᱱᱚᱰᱮ ᱜᱟᱱᱚᱜ ᱜᱮᱫᱚ᱾ ᱟᱪᱪᱷᱟ, ᱢᱟ ᱚᱱᱠᱟ ᱜᱮ ᱛᱟᱲᱟᱣ ᱢᱮ, ᱟᱨ ᱠᱩᱰᱤ ᱛᱮ ᱱᱟᱦᱟᱜ ᱵᱚᱞᱚ ᱞᱟᱝ ᱤᱭᱟᱹᱭᱟ᱾ ᱦᱳᱭ, ᱚᱱᱠᱟ ᱠᱚ ᱛᱟᱲᱟᱣᱟ, ᱦᱳᱭ, ᱚᱱᱠᱟ᱾ ᱚᱱᱮ ᱚᱸᱰᱮ ᱛᱟᱞᱮ ᱢᱟᱹᱨᱤᱪ ᱫᱟᱨᱮ ᱟᱠᱟᱱᱟ, ᱢᱟᱹᱨᱤᱪ ᱠᱚᱦᱚᱸ ᱱᱟᱦᱟᱜ ᱞᱤᱧ ᱨᱚᱦᱚᱭᱟ᱾ ᱪᱟᱨᱟ ᱟᱠᱟᱱᱟ ᱢᱟᱹᱨᱤᱪ ᱠᱚᱦᱚᱸ᱾ ᱟᱨ ᱦᱚᱞᱟ ᱧᱤᱫᱟᱹ ᱫᱚ ᱱᱚᱛᱮ ᱟᱞᱮ ᱥᱮᱫ ᱫᱚ ᱫᱚᱢᱮ ᱫᱟᱜ ᱠᱮᱜᱼᱟᱭ ᱴᱟᱴᱠᱟ ᱜᱮ᱾ ᱟᱨ ᱱᱚᱜᱼᱚ ᱱᱚᱸᱰᱮ ᱛᱟᱞᱮ ᱫᱚ ᱵᱤᱞᱟᱹᱛᱤ, ᱱᱚᱜᱼᱚ ᱱᱚᱸᱰᱮ ᱵᱤᱞᱟᱹᱛᱤ ᱛᱟᱞᱮ, ᱱᱚᱜᱼᱚᱭ ᱛᱟᱞᱮ ᱵᱤᱞᱟᱹᱛᱤ, ᱱᱚᱜᱼᱚ ᱱᱚᱸᱰᱮ ᱢᱟᱹᱨᱤᱪ, ᱟᱨ ᱱᱚᱜᱼᱚᱭ ᱛᱤᱱᱟᱹᱜ ᱰᱷᱮᱨ ᱢᱟᱹᱨᱤᱪ ᱪᱟᱨᱟ ᱟᱠᱟᱱ ᱛᱟᱞᱮᱭᱟ᱾ ᱱᱚᱜᱼᱚᱭ ᱱᱚᱣᱟ ᱠᱚᱫᱚ ᱡᱚᱛᱚ ᱢᱟᱹᱨᱤᱪ ᱪᱟᱨᱟ ᱠᱟᱱᱟ, ᱢᱟᱨᱟᱝ ᱢᱟᱹᱨᱤᱪ ᱠᱟᱱᱟ, ᱜᱚᱴᱟ ᱜᱮ ᱪᱟᱨᱟ ᱟᱠᱟᱱᱟ᱾ ᱱᱚᱜᱼᱚ ᱱᱟ ᱠᱚᱨᱮ ᱵᱤᱞᱟᱹᱛᱤ ᱱᱚᱜᱼᱚᱭ ᱛᱟᱨᱟᱝ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱚᱜᱼᱚ ᱱᱟ ᱠᱩᱸᱫᱽᱨᱤ ᱡᱷᱟᱴᱟ ᱠᱟᱱ ᱛᱟᱞᱮᱭᱟ᱾ ᱟᱡ ᱯᱟᱹᱨᱤ ᱞᱟᱭ ᱪᱷᱩᱴᱟᱹᱣ ᱮᱱᱟ, ᱤᱧᱟᱹᱜ ᱞᱟ ᱫᱚ ᱵᱟᱭ ᱠᱩᱥᱤᱭᱟᱜ ᱞᱮᱭᱟ, ᱟᱢ ᱫᱚ ᱵᱟᱢ ᱵᱟᱰᱟᱭᱟ ᱞᱮᱭᱟ᱾ ᱟᱫᱚ ᱚᱱᱟ ᱪᱤᱠᱟᱹ ᱟᱡ ᱮ ᱪᱷᱩᱴᱟᱹᱣ ᱟᱠᱟᱱ ᱛᱟᱹᱞᱤᱧᱟ ᱯᱟᱹᱨᱤ᱾ ᱪᱮᱫ ᱞᱮᱠᱟ ᱟᱡ ᱮ ᱞᱟᱭᱮᱫᱼᱟ ᱦᱟᱸᱜ, ᱧᱮᱞᱮ ᱠᱟᱹᱱᱟᱹᱧ ᱦᱟᱸᱜ᱾ ᱤᱧᱟᱹᱜ ᱢᱟ ᱵᱟᱭ ᱠᱩᱥᱤᱭᱟᱜ ᱠᱟᱱᱟ᱾ ᱦᱮᱸ? ᱠᱮᱱᱮᱞ ᱰᱚᱰᱷᱟ ᱞᱮᱠᱟᱢ ᱞᱟ ᱟᱠᱟᱜᱼᱟ᱾ ᱠᱮᱱᱮᱞ ᱰᱚᱰᱷᱟᱢ ᱞᱟ ᱟᱠᱟᱫ ᱛᱤᱧ? ᱟᱢ? ᱟᱫᱚ ᱟᱢ ᱠᱮᱱᱮᱞ ᱰᱚᱰᱷᱟᱢ ᱞᱟ ᱟᱠᱟᱫ ᱡᱟᱦᱟᱸ ᱛᱤᱥ? ᱵᱟᱝ᱾ ᱛᱚᱢ ᱞᱟᱹᱭᱮᱫ ᱫᱚ ᱠᱮᱱᱮᱞ ᱰᱚᱰᱷᱟ ᱞᱮᱠᱟᱢ ᱞᱟ ᱟᱠᱟᱫ᱾ ᱪᱮᱫ ᱞᱮᱠᱟᱭ ᱞᱟᱭᱮᱫᱼᱟ ᱦᱟᱸᱜ, ᱯᱩᱨᱟᱹ ᱡᱳᱨᱮ ᱪᱷᱩᱴᱟᱹᱣ ᱟᱠᱟᱱᱟ᱾ ᱤᱧ ᱢᱟ ᱵᱟᱭ ᱠᱩᱥᱤᱭᱟᱜ ᱛᱤᱧᱟᱹ᱾ ᱱᱚᱜᱼᱚᱭ ᱵᱟᱢ ᱧᱮᱞᱟ, ᱪᱮᱫ ᱪᱩᱞᱩᱝ ᱞᱟ ᱟᱠᱟᱫ᱾ ᱨᱮᱦᱮᱫ ᱫᱚ ᱚᱠᱟ ᱥᱮᱫ ᱛᱟᱹᱲ? ᱦᱟᱱᱮ ᱦᱟᱱᱛᱮᱱᱟᱜ ᱵᱤᱞᱟᱹᱛᱤ ᱪᱟᱨᱟ ᱛᱩᱫᱮᱫ ᱛᱟᱹᱞᱤᱧᱟ ᱦᱟᱱᱛᱮ ᱨᱮ ᱵᱟᱹᱦᱩ᱾ ᱯᱩᱨᱟᱹ ᱢᱟᱨᱟᱝ ᱢᱟᱨᱟᱝ ᱠᱟᱱᱟ ᱫᱟᱨᱮ ᱫᱚ᱾ ᱱᱚᱝᱠᱟ ᱨᱮᱫᱚ ᱵᱟᱠᱚ ᱨᱚᱦᱚᱭᱟ, ᱱᱩᱱᱟᱹᱜ ᱢᱟᱨᱟᱝ ᱢᱟᱨᱟᱝ ᱫᱚ᱾ ᱪᱮᱫᱟᱜ ᱮᱢ ᱨᱚᱦᱚᱭᱟ? ᱦᱮᱸ, ᱱᱚᱜᱼᱚᱭ ᱦᱚᱸ ᱯᱩᱨᱟᱹ ᱢᱟᱨᱟᱝ ᱢᱟᱨᱟᱝ ᱠᱟᱱᱟ᱾ ᱡᱚ ᱟᱨ ᱠᱟᱹᱡ ᱠᱷᱟᱱ ᱜᱮ ᱡᱚ ᱜᱚᱫᱚᱜ ᱱᱚᱜᱼᱚ ᱱᱚᱣᱟ ᱠᱚ ᱨᱚᱦᱚᱭ ᱦᱩᱭᱩᱜᱼᱟ, ᱱᱚᱜᱼᱚ ᱱᱚᱣᱟ ᱠᱚ᱾ ᱦᱳᱭ, ᱚᱱᱟ ᱠᱚᱫᱚ ᱜᱟᱱᱚᱜᱼᱟ᱾ ᱱᱚᱜᱼᱚ ᱱᱚᱣᱟ ᱫᱚ ᱢᱟᱨᱟᱝ ᱢᱟᱨᱟᱝ ᱫᱚ ᱪᱮᱫᱟᱜ ᱮᱢ ᱨᱚᱦᱚᱭᱟ? ᱱᱚᱜᱼᱚ ᱱᱚᱣᱟ ᱠᱚ ᱡᱮᱢᱚᱱ᱾ ᱦᱳᱭ, ᱚᱱᱠᱟ ᱠᱟᱹᱴᱤᱡ ᱠᱟᱹᱴᱤᱡᱟᱜ ᱛᱩᱫ ᱢᱮ᱾ ᱤᱧ ᱞᱟᱹᱭᱮᱫ ᱯᱟᱞᱮ ᱱᱚᱜᱼᱚ ᱱᱚᱣᱟ ᱠᱚ ᱢᱟᱨᱟᱝ ᱢᱟᱨᱟᱝ ᱟᱜ ᱮᱢ ᱛᱩᱫ ᱞᱟᱹᱜᱤᱫ᱾ ᱚᱱᱟ ᱥᱮ ᱢᱟᱨᱟᱝ ᱢᱟᱨᱟᱝ ᱫᱚ ᱪᱮᱫᱟᱜ ᱤᱧ ᱛᱩᱫᱟ? ᱤᱧ ᱫᱚ ᱵᱚᱠᱟ ᱜᱮ᱾ ᱯᱟᱞᱮᱢ ᱵᱚᱠᱟᱭ ᱠᱷᱟᱱ ᱫᱚ᱾ ᱟᱢ ᱛᱮᱜᱮᱢ ᱞᱟᱹᱭᱮᱫ ᱫᱚ ᱤᱧ ᱫᱚᱧ ᱵᱚᱠᱟ ᱜᱮᱭᱟ᱾ ᱤᱧ ᱛᱮᱧ ᱞᱟᱹᱭᱮᱫ ᱫᱚ᱾ ᱟᱫᱚ ᱵᱟᱝ᱾ ᱵᱟᱝ, ᱵᱚᱠᱟ ᱜᱮ, ᱚᱱᱟ ᱪᱤᱠᱟᱹ ᱵᱟᱹᱧ ᱵᱟᱰᱟᱭ ᱵᱤᱞᱟᱹᱛᱤ ᱫᱚ᱾ ᱪᱮᱫ ᱞᱮ ᱛᱩᱫ ᱦᱩᱭ ᱠᱮᱜᱼᱟᱢ ᱥᱮ ᱵᱟᱝ? ᱛᱩᱫ ᱦᱩᱭ ᱠᱟᱜᱼᱟ, ᱵᱟᱠᱷᱟᱡ ᱧᱮᱞ᱾ ᱱᱚᱣᱟ ᱟᱹᱰᱤ ᱰᱷᱮᱨ ᱛᱟᱦᱮᱸ ᱞᱮᱱᱟ, ᱠᱟᱹᱴᱤᱡ ᱠᱟᱹᱴᱤᱡᱟᱜ᱾ ᱢᱟᱥᱮ, ᱢᱟᱥᱮ᱾ ᱛᱤᱱᱟᱹᱜ ᱴᱤ? ᱵᱟᱹᱧ ᱞᱮᱠᱷᱟ ᱟᱠᱟᱫᱼᱟ᱾ ᱱᱚᱛᱮ ᱨᱮᱜᱮ ᱠᱷᱚᱛ ᱠᱚᱞᱤᱧ ᱧᱟᱢ ᱠᱮᱜᱼᱟ, ᱛᱚ ᱵᱟᱹᱦᱩᱭ ᱪᱷᱩᱴᱟᱹᱣ ᱟᱠᱟᱱ ᱛᱟᱹᱞᱤᱧᱟ ᱯᱩᱨᱟᱹ ᱠᱷᱚᱛ ᱛᱟᱲᱟᱣ᱾ ᱚᱸᱰᱮ ᱠᱟᱹᱡ ᱞᱟᱜᱟᱣ ᱦᱩᱭᱩᱜᱼᱟ ᱥᱮ, ᱵᱟᱠᱷᱟᱱ ᱫᱚ ᱪᱮᱦᱨᱟ ᱜᱮ ᱦᱩᱭᱩᱜᱼᱟ᱾ ᱪᱮᱦᱨᱟ ᱜᱮ ᱵᱟᱭ, ᱦᱟᱨᱟ ᱜᱮ ᱵᱟᱭ ᱦᱟᱨᱟᱜᱼᱟ᱾ ᱤᱱᱟᱹ ᱠᱷᱟᱱ ᱜᱮ ᱦᱩᱭ ᱜᱚᱫᱚᱜᱼᱟ᱾ ᱛᱤᱱᱟᱹᱜ ᱰᱷᱮᱨ ᱠᱷᱚᱛ? ᱤᱱᱟᱹ ᱜᱮ? ᱰᱷᱮᱨ ᱧᱚᱜ ᱞᱟᱝ ᱞᱟᱜᱟᱣᱟ᱾ ᱟᱫᱚ ᱠᱚᱢ ᱜᱮᱞᱟᱝ ᱨᱚᱦᱚᱭᱮᱫ ᱫᱚ, ᱵᱩᱡᱷᱟᱹᱣᱮᱫ ᱟᱢ ᱥᱮ ᱵᱟᱝ? ᱟᱹᱜᱩᱭ ᱢᱮ ᱛᱟᱦᱞᱮ᱾ ᱵᱤᱱᱟᱹ ᱠᱷᱚᱛ ᱛᱮᱜᱮ᱾ ᱪᱮᱫ ᱠᱷᱚᱛ ᱢᱟᱲᱟᱝ ᱮᱢ ᱮᱢᱟ? ᱦᱮᱸ᱾ ᱚᱠᱚᱭ ᱵᱟᱰᱟᱭᱟ ᱵᱤᱞᱟᱹᱛᱤ ᱨᱚᱦᱚᱭ ᱠᱚ ᱪᱮᱫ ᱞᱮᱠᱟ ᱠᱚ ᱨᱚᱦᱚᱭᱟ? ᱵᱟᱹᱦᱩ ᱜᱮ ᱯᱟᱞᱮ ᱨᱚᱦᱚᱭ ᱵᱟᱲᱟ ᱟᱠᱟᱫ, ᱚᱱᱟ ᱪᱤᱠᱟᱹᱭ ᱴᱷᱤᱠᱟᱹ ᱟᱠᱟᱫᱼᱟ᱾ ᱨᱚᱦᱚᱭ ᱟᱠᱟᱫ ᱢᱟᱱᱮ ᱪᱤᱠᱟᱹ ᱥᱮᱢ ᱴᱷᱤᱠᱟᱹ ᱫᱟᱲᱮᱭᱟᱜ ᱠᱟᱱᱟ ᱡᱮ ᱚᱱᱠᱟ ᱦᱩᱭᱩᱜᱼᱟ ᱢᱮᱱᱛᱮ? ᱡᱟᱦᱟᱸᱭ ᱜᱮ ᱡᱟᱦᱟᱱᱟᱜ ᱡᱤᱱᱤᱥᱮ ᱠᱟᱹᱢᱤ ᱠᱟᱜᱼᱟ, ᱩᱱᱤ ᱜᱮ ᱴᱷᱤᱠᱟᱹ ᱠᱟᱜᱼᱟᱭ ᱡᱮ ᱱᱚᱝᱠᱟ ᱦᱩᱭᱩᱜᱼᱟ ᱢᱮᱱᱛᱮ᱾ ᱦᱟᱱᱮ᱾ ᱦᱟᱯᱮ ᱱᱤᱛᱚᱜ ᱫᱟᱜ ᱠᱟᱹᱡ ᱤᱧ ᱟᱹᱜᱩ ᱞᱮᱜᱮ, ᱫᱟᱜ ᱠᱟᱹᱡ ᱱᱚᱰᱮ ᱫᱩᱞ ᱦᱩᱭᱩᱜᱼᱟ, ᱵᱟᱠᱷᱟᱱ ᱫᱚ ᱵᱟᱭ ᱵᱟᱧᱪᱟᱜᱼᱟ ᱦᱟᱸᱜ᱾ ᱫᱟᱜ ᱤᱧ ᱟᱹᱜᱩᱭᱟ ᱥᱮ? ᱦᱳᱭ᱾ ᱛᱤᱱᱟᱹᱜ ᱰᱷᱮᱨ? ᱰᱮᱠᱪᱤ ᱛᱮ, ᱢᱤᱫ ᱰᱮᱠᱪᱤ᱾ ᱰᱮᱠᱪᱤ ᱛᱮ ᱥᱮ ᱵᱟᱹᱞᱴᱤᱱ ᱛᱮ? ᱰᱮᱠᱪᱤ ᱢᱮᱱᱟᱜᱼᱟ, ᱵᱟᱹᱞᱴᱤᱱ ᱵᱟᱹᱱᱩᱜᱼᱟ᱾ ᱦᱳᱭ᱾ ᱱᱚᱣᱟ ᱰᱮᱠᱪᱤ ᱥᱮ ᱵᱟᱹᱞᱴᱤᱱ ᱛᱮᱧ ᱤᱫᱤᱭᱟ? ᱵᱟᱧᱪᱟᱣ ᱵᱟᱠᱷᱨᱟ ᱱᱚᱣᱟ ᱫᱚ᱾ ᱵᱟᱧᱪᱟᱜ ᱜᱮᱭᱟ ᱵᱤᱞᱟᱹᱛᱤ ᱠᱚᱫᱚ᱾ ᱦᱚᱲ ᱫᱚ ᱥᱮᱛᱟᱜ ᱨᱮ ᱵᱤᱞᱟᱹᱛᱤ ᱠᱚ ᱨᱚᱦᱚᱭᱟ, ᱟᱹᱞᱤᱧ ᱫᱚ ᱱᱤᱛᱚᱜ ᱞᱤᱧ ᱨᱚᱦᱚᱭᱮᱫᱟ᱾ 9-10ᱴᱟ ᱵᱟᱡᱟᱜ ᱞᱟᱹᱜᱤᱫ ᱱᱤᱛᱚᱜ᱾ ᱥᱮᱛᱟᱜ ᱨᱮ ᱵᱤᱞᱟᱹᱛᱤ ᱠᱚ ᱨᱚᱦᱚᱭᱟ, ᱛᱚᱵᱮ ᱟᱨ ᱥᱤᱛᱩᱝ ᱮᱜᱼᱟᱭ᱾ ᱥᱮᱛᱟᱜ ᱠᱟᱱ ᱜᱮ ᱫᱚ᱾ ᱛᱚ ᱨᱚᱦᱚᱭ ᱠᱚᱫᱚ ᱡᱚᱛᱚ ᱠᱚᱢᱯᱞᱤᱴ ᱮᱱ ᱛᱟᱹᱞᱤᱧᱟ᱾ ᱵᱤᱞᱟᱹᱛᱤ ᱞᱤᱧ ᱨᱚᱦᱚᱭ ᱠᱮᱜᱼᱟ ᱟᱨ ᱢᱟᱹᱨᱤᱪ ᱞᱤᱧ ᱨᱚᱦᱚᱭ ᱠᱮᱜᱼᱟ᱾ ᱢᱟᱹᱨᱤᱪ ᱫᱚ ᱱᱚᱜᱼᱚ ᱱᱟ ᱫᱷᱟᱨᱮ ᱨᱮᱞᱤᱧ ᱨᱚᱦᱚᱭ ᱠᱟᱜᱼᱟ, ᱱᱚᱜᱼᱚᱭ ᱫᱷᱟᱨᱮ᱾ ᱟᱨ ᱛᱤᱥᱟᱜ ᱡᱚᱜ ᱠᱟᱱᱟ᱾ ᱯᱷᱟᱥᱴ ᱵᱟᱦᱟᱜ ᱠᱟᱱᱟ ᱛᱤᱥ? ᱦᱳᱭ, ᱵᱟᱦᱟ ᱛᱤᱥ? ᱡᱤᱣᱤᱫᱚᱜ ᱠᱟᱱᱟ ᱥᱮ ᱵᱟᱧᱪᱟᱜ ᱠᱟᱱᱟ, ᱡᱚᱛᱚ ᱦᱚᱲ ᱠᱩᱰᱵᱩᱨ ᱮᱱᱟ᱾ ᱦᱳᱭ, ᱱᱤᱛᱚᱜ ᱢᱟ ᱦᱟᱸᱜ ᱡᱚᱛᱚ ᱠᱩᱰᱵᱩᱨ ᱪᱟᱵᱟᱭᱮᱱᱟ᱾ ᱟᱫᱚ ᱯᱨᱚᱛᱷᱚᱢ ᱨᱮᱫᱚ ᱦᱟᱸᱜ ᱚᱱᱠᱟ ᱨᱚᱦᱚᱭ ᱥᱚᱸᱜᱮ ᱛᱚᱨᱟ ᱢᱟ ᱠᱩᱰᱵᱩᱨᱚᱜ ᱜᱮᱭᱟ᱾ ᱟᱫᱚ ᱛᱤᱥᱟᱜ ᱵᱟᱧᱪᱟᱜ ᱠᱟᱱ ᱛᱟᱹᱞᱤᱧᱟ, ᱡᱤᱣᱤ ᱛᱤᱥ ᱦᱤᱡᱩᱜ ᱠᱟᱱᱟ ᱚᱱᱟᱨᱮ᱾ ᱛᱚ ᱩᱱᱫᱤᱱ ᱛᱤᱥ ᱦᱚᱸ ᱵᱟᱹᱞᱤᱧ ᱨᱚᱦᱚᱭ ᱵᱟᱲᱟ ᱟᱠᱟᱫᱼᱟ, ᱛᱮᱦᱮᱧ ᱜᱮ ᱯᱨᱚᱛᱷᱚᱢ ᱞᱤᱧ ᱨᱚᱦᱚᱭ ᱟᱠᱟᱫᱼᱟ᱾ ᱟᱨ ᱱᱚᱜᱼᱚ ᱱᱚᱝᱠᱟ ᱦᱟᱸᱜ ᱪᱮᱫ ᱞᱮᱠᱟ ᱵᱟᱧᱪᱟᱜ ᱠᱟᱱ ᱛᱟᱹᱞᱤᱧᱟ ᱥᱮ ᱵᱟᱝᱟ, ᱟᱨ ᱛᱤᱥ ᱡᱚᱜ ᱠᱟᱱ ᱛᱟᱹᱞᱤᱧᱟ ᱥᱮ ᱵᱟᱝᱟ, ᱛᱟᱺᱜᱤ ᱨᱮ ᱦᱟᱸᱜ ᱢᱮᱱᱟᱜ ᱞᱤᱧᱟ ᱯᱩᱨᱟᱹ᱾ ᱵᱟᱦᱟᱜᱼᱟ᱾ ᱪᱮᱫ ᱵᱤᱱ ᱵᱟᱧᱪᱟᱜ ᱠᱷᱟᱱ ᱦᱟᱸᱜ ᱞᱮ ᱫᱮᱠᱷᱟᱣ ᱟᱯᱮᱭᱟ᱾ ᱦᱳᱭ, ᱤᱧ ᱟᱹᱰᱤ ᱠᱩᱥᱤ ᱜᱤᱧ ᱵᱩᱡᱷᱟᱹᱣᱮᱫᱼᱟ ᱡᱮ ᱯᱷᱟᱥᱴ ᱴᱟᱭᱤᱢ ᱵᱤᱞᱟᱹᱛᱤ ᱨᱚᱦᱚᱭ ᱟᱠᱟᱫ, ᱛᱤᱥ ᱨᱮᱦᱚᱸ ᱚᱱᱠᱟ ᱨᱚᱦᱚᱭ ᱵᱟᱝ ᱦᱩᱭ ᱟᱠᱟᱱᱟ᱾ ᱟᱨ ᱟᱫᱚ ᱚᱱᱠᱟ ᱜᱮ ᱥᱚᱵᱽᱡᱤ ᱠᱚ ᱪᱟᱥ ᱵᱟᱲᱟ ᱦᱩᱭᱩᱜᱼᱟ ᱥᱮ ᱵᱟᱝᱟ? ᱦᱳᱭ, ᱟᱫᱚ ᱱᱮᱛᱟᱨ ᱫᱚ ᱦᱟᱸᱜ ᱟᱫᱚ ᱥᱚᱵᱽᱡᱤ ᱠᱚᱞᱤᱧ ᱪᱟᱥ ᱵᱟᱲᱟᱭᱟ᱾ ᱡᱩᱫᱤ ᱱᱚᱣᱟ ᱠᱚ ᱤᱭᱟᱹᱜ ᱠᱷᱟᱱ᱾ ᱱᱚᱣᱟ ᱡᱩᱫᱤ ᱵᱟᱧᱪᱟᱜ ᱛᱟᱹᱞᱤᱧᱟ ᱥᱮ, ᱟᱫᱚ ᱥᱚᱵᱽᱡᱤ ᱞᱤᱧ ᱪᱟᱥᱟ, ᱮᱦᱚᱵᱟᱞᱤᱧ ᱦᱟᱸᱜ᱾ ᱦᱟᱱᱛᱮ ᱵᱟᱹᱫᱽ ᱠᱚ ᱥᱮᱱ, ᱦᱟᱱᱛᱮ ᱨᱮ ᱡᱟᱭᱜᱟ ᱢᱮᱱᱟᱜᱼᱟ ᱵᱟᱹᱫᱽ ᱥᱮᱱ, ᱚᱱᱛᱮ ᱨᱮᱞᱤᱧ ᱥᱚᱵᱽᱡᱤ ᱞᱤᱧ ᱪᱟᱥᱟ᱾ ᱦᱳᱭ, ᱢᱟᱱᱮ ᱚᱲᱟᱜ ᱥᱚᱵᱽᱡᱤ ᱠᱚ ᱵᱟᱝ ᱠᱤᱨᱤᱧ ᱦᱩᱭᱩᱜᱼᱟ, ᱤᱱᱟᱹ ᱨᱮᱦᱚᱸ ᱚᱲᱟᱜ ᱨᱮᱱᱟᱜ ᱦᱟᱴ ᱠᱷᱚᱱᱟᱜ ᱤᱭᱟᱹ ᱦᱟᱛᱟᱣ ᱟᱹᱜᱩ ᱦᱩᱭᱩᱜᱼᱟ, ᱪᱟᱨᱟ ᱦᱟᱛᱟᱣ ᱟᱹᱜᱩ ᱦᱩᱭᱩᱜᱼᱟ᱾ ᱦᱳᱭ᱾ ᱟᱲᱟᱜ ᱠᱚ ᱮᱨ ᱜᱤᱰᱤ ᱠᱟᱜ ᱠᱷᱟᱱ ᱫᱚ ᱟᱡ ᱛᱮᱜᱮ ᱚᱢᱚᱱᱚᱜᱼᱟ᱾ ᱟᱨ ᱪᱮᱫ ᱤᱧ ᱞᱟᱹᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱵᱟᱯᱮ ᱠᱩᱥᱤᱭᱟᱜ ᱠᱷᱟᱱ ᱫᱚ ᱰᱤᱥᱞᱟᱭᱤᱠ ᱯᱮ᱾ ᱚᱱᱟᱜᱮ᱾ ᱟᱨ ᱴᱷᱤᱠ ᱜᱮᱭᱟ ᱛᱚᱵᱮ, ᱵᱟᱭ ᱵᱟᱭ᱾ ᱛᱚ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱟᱨ ᱪᱮᱫ ᱤᱧ ᱞᱟᱹᱭᱟ, ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱨᱤᱡ ᱜᱮ ᱛᱟᱦᱮᱱ ᱠᱟᱱᱟ᱾ ᱟᱨ ᱵᱤᱞᱟᱹᱛᱤ ᱜᱮᱞᱤᱧ ᱨᱚᱦᱚᱭ ᱠᱟᱜᱼᱟ ᱛᱮᱦᱮᱧ ᱢᱟ, ᱟᱨ ᱪᱮᱫ ᱦᱚᱸ ᱵᱟᱹᱞᱤᱧ ᱪᱤᱠᱟᱹᱭᱮᱫᱼᱟ᱾ ᱟᱨ ᱱᱤᱛᱚᱜ ᱫᱟᱠᱟ ᱠᱚᱦᱚᱸ ᱟᱹᱣᱨᱤ ᱞᱤᱧ ᱡᱚᱢᱟ, ᱱᱤᱛᱚᱜ ᱫᱟᱠᱟ ᱡᱚᱢ ᱦᱩᱭᱩᱜᱼᱟ, ᱮᱱᱟᱝ ᱨᱮᱜᱮ ᱞᱤᱧ ᱱᱟᱥᱛᱟ ᱟᱠᱟᱱᱟ᱾ ᱟᱨ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱵᱟᱯᱮ ᱠᱩᱥᱤᱭᱟᱜ ᱠᱷᱟᱱ ᱫᱚ ᱰᱤᱥᱞᱟᱭᱤᱠ ᱛᱟᱵᱚᱱ ᱯᱮ᱾ ᱞᱟᱭᱤᱠ ᱫᱟᱲᱮᱭᱟᱜᱼᱟ ᱯᱮ᱾ ᱦᱳᱭ᱾ ᱟᱨ ᱴᱷᱤᱠ ᱜᱮᱭᱟ ᱛᱚᱵᱮ, ᱡᱚᱛᱚ ᱠᱚ ᱢᱩᱪᱟᱹᱫ ᱨᱮ ᱟᱹᱞᱤᱧ ᱯᱟᱦᱴᱟ ᱥᱮᱱ ᱠᱷᱚᱱᱟᱜ ᱥᱟᱹᱜᱩᱱ ᱡᱚᱦᱟᱨ᱾ ᱥᱟᱹᱜᱩᱱ ᱡᱚᱦᱟᱨ᱾ ᱵᱟᱭ ᱵᱟᱭ᱾